ᱠᱩᱬᱵᱤ ᱠᱚ ᱮᱢ ᱠᱮᱜᱼᱟ ᱥᱟᱞᱠᱷᱟᱱ ᱵᱤᱨᱳᱫᱷ ᱨᱮ ᱮᱯᱷᱟᱭᱟᱨ᱾ ᱠᱩᱬᱵᱤ ᱠᱚᱣᱟᱜ ᱜᱟᱞᱚᱛ ᱠᱚᱫᱚᱢ ᱦᱩᱭ ᱫᱟᱲᱮᱭᱟᱜᱼᱟ᱾ ᱞᱩᱜᱩᱵᱩᱨᱩ ᱨᱮ ᱠᱳᱢᱯᱟᱱᱤᱭᱟᱜ ᱥᱚᱨᱵᱷᱮ ᱠᱟᱹᱢᱤ ᱦᱚᱲ ᱠᱚ ᱵᱤᱨᱳᱫᱷ ᱠᱮᱜᱼᱟ᱾ ᱦᱚᱲᱟᱜ ᱧᱩᱛᱩᱢ ᱨᱮ ᱦᱩᱭᱱᱟ ᱮᱯᱷᱟᱭᱟᱨ᱾ ᱞᱩᱜᱩᱵᱩᱨᱩ ᱠᱚᱢᱤᱴᱤ ᱦᱚᱦᱚ ᱠᱮᱜᱼᱟᱭ ᱫᱚᱨᱵᱟᱨ᱾ ᱟᱢᱵᱟᱲᱤ ᱞᱚᱫᱟᱵᱟᱲᱤ ᱨᱮᱱᱟᱝ ᱚᱯᱰᱮᱴ, ᱱᱤᱛᱚᱝ ᱵᱷᱳᱨ ᱵᱟᱝ ᱠᱚ ᱟᱨᱮᱥᱴ ᱟᱠᱟᱱᱟ ᱩᱱᱠᱩ ᱛᱩᱲᱩᱠ᱾ ᱟᱯᱟᱛᱟᱜ ᱰᱮᱰ ᱵᱚᱰᱤ ᱤᱫᱤ ᱠᱟᱛᱮ 6 ᱫᱤᱱ ᱫᱷᱟᱨᱱᱟ ᱨᱮᱠᱚ ᱫᱩᱲᱩᱵ ᱮᱱᱟ᱾ ᱤᱱᱟᱹ ᱛᱟᱭᱚᱢ ᱠᱳᱢᱯᱟᱱᱤ ᱟᱸᱡᱚᱢ ᱠᱮᱜᱼᱟᱭ ᱟᱠᱚᱣᱟᱜ ᱠᱟᱛᱷᱟ᱾ ᱱᱚᱝᱠᱟᱱ ᱜᱷᱚᱴᱚᱱᱟ ᱧᱮᱞ ᱧᱟᱢ ᱟᱠᱟᱱᱟ, ᱡᱟᱦᱟᱸ ᱫᱚ ᱫᱷᱟᱱᱵᱟᱫᱽ ᱨᱮᱱᱟᱝ ᱮᱢᱯᱤᱮᱞ ᱠᱳᱢᱯᱟᱱᱤ, ᱡᱟᱦᱟᱸ ᱫᱚ ᱵᱤᱡᱚᱭ ᱠᱤᱥᱠᱩ ᱢᱮᱱᱛᱮ ᱢᱤᱫ ᱧᱩᱛᱩᱢᱟᱱ ᱦᱚᱲ ᱚᱸᱰᱮ ᱪᱟᱹᱠᱨᱤᱭᱮᱫ ᱛᱟᱦᱮᱸ ᱫᱚ, ᱢᱮᱱᱫᱚ ᱟᱡᱟᱜ ᱦᱟᱥᱟ ᱥᱮᱱ ᱞᱮᱱᱟ ᱟᱨ ᱪᱟᱹᱠᱨᱤ ᱧᱟᱢ ᱞᱮᱜᱼᱟᱭ᱾ ᱢᱮᱱᱫᱚ ᱟᱡ ᱮ ᱵᱚᱸᱜᱟ ᱛᱟᱞᱟᱭᱮᱱ ᱛᱟᱭᱚᱢ ᱟᱠᱚ ᱚᱲᱟᱜ ᱨᱮᱱ ᱦᱚᱲ ᱪᱟᱹᱠᱨᱤ ᱮᱢᱚᱜ ᱞᱟᱹᱜᱤᱫ ᱠᱳᱢᱯᱟᱱᱤ ᱵᱟᱭ ᱨᱮᱵᱮᱱ ᱞᱮᱱᱟ, ᱪᱮ ᱟᱠᱚ ᱠᱷᱚᱛᱤᱯᱩᱨᱚᱱ ᱮᱢᱚᱜ ᱞᱟᱹᱜᱤᱫ ᱦᱚᱸ ᱵᱟᱭ ᱨᱮᱵᱮᱱ ᱞᱮᱱᱟ, ᱡᱟᱦᱟᱸ ᱤᱫᱤ ᱠᱟᱛᱮ 6 ᱢᱟᱦᱟ ᱰᱮᱰ ᱵᱚᱰᱤ ᱥᱟᱵ ᱠᱟᱛᱮ ᱚᱸᱰᱮ ᱫᱷᱟᱨᱱᱟ ᱨᱮᱠᱚ ᱫᱩᱲᱩᱵ ᱞᱮᱱᱟ, ᱡᱟᱦᱟᱸ ᱫᱚ ᱢᱮᱱ ᱜᱮᱴ ᱨᱮ᱾ ᱚᱱᱟ ᱫᱷᱟᱨᱱᱟ ᱨᱮ ᱫᱩᱲᱩᱵ ᱛᱟᱭᱚᱢ ᱢᱟᱨᱟᱝ ᱢᱟᱨᱟᱝ ᱱᱮᱛᱟ ᱚᱸᱰᱮ ᱠᱚ ᱧᱮᱞ ᱧᱟᱢ ᱞᱮᱱᱟ, ᱡᱟᱦᱟᱸ ᱫᱚ ᱪᱟᱹᱢᱯᱟᱹᱭ ᱥᱚᱨᱮᱱ ᱥᱟᱶᱛᱮ ᱡᱚᱭᱨᱟᱢ ᱢᱟᱦᱟᱛᱚ ᱞᱮᱠᱟᱱ ᱱᱮᱛᱟ ᱠᱚᱦᱚᱸ ᱠᱚ ᱧᱮᱞ ᱧᱟᱢ ᱞᱮᱱᱟ᱾ ᱤᱱᱟᱹ ᱛᱟᱭᱚᱢ ᱠᱷᱟᱱ ᱜᱮ ᱠᱳᱢᱯᱟᱱᱤ ᱵᱟᱞᱟ ᱟᱠᱚᱣᱟᱜ ᱠᱟᱛᱷᱟ ᱟᱸᱡᱚᱢ ᱠᱟᱛᱮ ᱟᱠᱚ ᱟᱨ ᱦᱚᱞᱟ ᱡᱟᱦᱟᱸ ᱫᱚ ᱚᱱᱟ ᱫᱷᱟᱨᱱᱟ ᱠᱷᱚᱱ ᱠᱚ ᱵᱮᱨᱮᱫ ᱟᱠᱟᱱᱟ᱾ ᱦᱮᱸ, ᱨᱮᱱᱩᱣᱟᱞ ᱠᱟᱨᱰ, ᱨᱮᱱᱩᱣᱟᱞ 3 ᱢᱟᱹᱦᱱᱟᱹ ᱵᱟᱫ ᱯᱷᱤᱨ ᱨᱮᱱᱩᱣᱟᱞ ᱴᱤᱢ ᱯᱷᱤᱨ ᱠᱟᱹᱢᱤ᱾ ᱱᱚᱝᱠᱟ ᱚᱱᱟ ᱟᱸᱡᱚᱢ ᱵᱤᱱ᱾ ᱦᱮᱸ, ᱞᱳᱠᱟᱞ ᱦᱚᱲ ᱫᱚ ᱵᱩᱡᱷᱟᱹᱣ, ᱢᱚᱱᱛᱨᱤ ᱥᱟᱦᱮᱵᱽ ᱡᱟᱦᱟᱸᱴᱟᱜ ᱩᱱᱠᱩ ᱮᱜᱨᱤᱢᱮᱱᱴ ᱠᱟᱜᱚᱡᱽ ᱚᱠᱚᱭ ᱴᱷᱮᱱ ᱢᱮᱱᱟᱜᱼᱟ? ᱵᱩᱡᱷᱟᱹᱣ? ᱚᱱᱟ ᱨᱮ ᱥᱟᱱᱟᱢ ᱥᱤᱭᱳᱨ ᱢᱮᱱᱟᱜᱼᱟ, ᱪᱮᱫ ᱪᱮᱫ ᱯᱷᱮᱥᱤᱞᱤᱴᱤ ᱧᱟᱢ ᱟᱠᱚ ᱵᱟᱝ ᱧᱟᱢ ᱟᱠᱚ᱾ ᱦᱮᱸ, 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 ᱦᱮᱸ᱾ ᱚᱱᱟ ᱨᱮ ᱚᱞ ᱢᱮᱱᱟᱜᱼᱟ ᱥᱟᱱᱟᱢ, ᱞᱮᱠᱤᱱ ᱠᱳᱢᱯᱟᱱᱤ ᱥᱤᱨᱯ ᱚᱞ ᱫᱟᱭ ᱚᱱᱟ᱾ ᱫᱤᱱᱟᱡᱽᱯᱩᱨ ᱨᱮᱱᱟᱝ ᱟᱢᱵᱟᱲᱤ ᱞᱚᱫᱟᱵᱟᱲᱤ ᱨᱮᱱᱟᱝ ᱜᱷᱚᱴᱚᱱᱟ ᱱᱤᱛ ᱚᱠᱚᱭ ᱦᱚᱸ ᱵᱟᱝ ᱠᱚ ᱟᱨᱮᱥᱴ ᱟᱠᱟᱱᱟ᱾ ᱢᱮᱱᱫᱚ ᱟᱠᱚ ᱪᱮᱛᱟᱱ ᱨᱮ ᱯᱚᱨ ᱜᱚᱞᱤ ᱪᱟᱹᱞᱩᱭᱮᱱᱟ ᱟᱨ ᱚᱱᱟ ᱜᱚᱞᱤ ᱛᱮ ᱟᱭᱢᱟ ᱜᱟᱱ ᱦᱚᱲ ᱠᱚ ᱜᱷᱟᱭᱮᱞ ᱮᱱᱟ᱾ ᱢᱮᱱᱫᱚ ᱩᱱᱠᱩ ᱱᱤᱛᱚᱝ ᱵᱷᱳᱨ ᱦᱚᱸ ᱦᱚᱥᱯᱤᱴᱟᱞ ᱨᱮᱜᱮ ᱢᱮᱱᱟᱜ ᱟᱠᱟᱫ ᱠᱚᱣᱟ᱾ ᱢᱮᱱᱫᱚ ᱯᱩᱞᱤᱥ ᱯᱨᱚᱥᱟᱥᱚᱱᱟᱜ ᱦᱟᱛ ᱠᱷᱟᱹᱞᱤ ᱜᱮᱭᱟ᱾ ᱢᱮᱱᱫᱚ ᱯᱩᱞᱤᱥ ᱯᱨᱚᱥᱟᱥᱚᱱ ᱱᱚᱰᱮ ᱚᱠᱟ ᱨᱮᱫᱚ ᱵᱟᱝ ᱚᱠᱟᱨᱮ ᱩᱱᱠᱩ ᱜᱚᱞᱤ ᱪᱟᱞᱟᱣ ᱦᱚᱲᱮ ᱥᱚᱦᱚᱡᱳᱜᱽ ᱟᱠᱟᱫ ᱠᱚ ᱞᱮᱠᱟ ᱵᱩᱡᱷᱟᱹᱣ ᱧᱟᱢᱚᱜ ᱠᱟᱱᱟ᱾ ᱟᱢᱵᱟᱲᱤ ᱞᱚᱫᱟᱵᱟᱲᱤ ᱠᱷᱚᱱᱟᱜ ᱞᱟᱴᱮᱥᱴ ᱟᱯᱰᱮᱴ ᱱᱤᱛᱚᱝ ᱦᱤᱡᱩᱜ ᱠᱟᱱᱟ ᱫᱚ, ᱢᱮᱱᱫᱚ ᱚᱱᱟ ᱚᱲᱟᱜ ᱠᱚᱦᱚᱸ ᱱᱤᱛᱚᱝ ᱵᱟᱝ ᱠᱚ ᱵᱮᱱᱟᱣ ᱨᱩᱣᱟᱹᱲ ᱫᱟᱲᱮ ᱟᱠᱟᱫᱟ᱾ ᱟᱨᱦᱚᱸ ᱚᱱᱠᱟᱜᱮ ᱡᱩᱜᱤ ᱡᱷᱩᱯᱲᱤ ᱦᱩᱰᱤᱧ ᱦᱩᱰᱤᱧ ᱠᱩᱢᱵᱟᱹ ᱚᱲᱟᱜ ᱵᱮᱱᱟᱣ ᱠᱟᱛᱮᱫ ᱚᱸᱰᱮ ᱠᱚ ᱜᱤᱨᱟᱹ ᱵᱟᱥᱟ ᱟᱠᱟᱱᱟ᱾ ᱢᱮᱱᱫᱚ ᱟᱭᱢᱟ ᱜᱟᱱ ᱦᱚᱲ ᱠᱚ ᱥᱮᱱ ᱞᱮᱱᱟ, ᱡᱟᱦᱟᱸᱭ ᱢᱟᱹᱡᱷᱤ ᱯᱟᱨᱜᱟᱱᱟ ᱦᱩᱭᱩᱜ ᱪᱮ ᱢᱟᱨᱟᱝ ᱢᱟᱨᱟᱝ ᱱᱮᱛᱟ ᱦᱩᱭᱩᱜ, ᱢᱮᱱᱫᱚ ᱩᱱᱠᱩ ᱠᱚ ᱟᱭᱢᱟ ᱜᱟᱱ ᱜᱚᱲᱚ ᱥᱚᱦᱚᱫ ᱠᱚ ᱮᱢᱟ ᱟᱠᱟᱫ ᱠᱚᱣᱟ᱾ 21 ᱛᱟᱹᱨᱤᱠᱷ ᱵᱟᱫᱽ ᱨᱮᱦᱚᱸ ᱟᱨᱦᱚᱸ ᱢᱤᱫ ᱫᱤᱱ ᱜᱚᱞᱤ ᱪᱟᱹᱞᱩ ᱞᱮᱱᱟ, ᱡᱟᱦᱟᱸ ᱫᱚ ᱥᱳᱢᱵᱟᱨ ᱦᱤᱞᱳᱜ ᱧᱤᱫᱟᱹ ᱨᱮᱠᱚ ᱞᱟᱹᱭᱮᱜᱼᱟ᱾ ᱢᱮᱱᱫᱚ ᱱᱤᱛᱚᱝ ᱵᱷᱳᱨ ᱦᱚᱸ ᱯᱩᱞᱤᱥ ᱚᱸᱰᱮ ᱠᱮᱢᱯ ᱠᱟᱛᱮᱫ ᱜᱮ ᱢᱮᱱᱟᱜ ᱟᱠᱟᱫ ᱠᱚᱣᱟ ᱢᱮᱱᱛᱮ ᱠᱷᱚᱵᱚᱨ ᱧᱟᱢᱚᱜ ᱠᱟᱱᱟ᱾ ᱢᱮᱱᱫᱚ ᱟᱭᱢᱟ ᱜᱟᱱ ᱦᱚᱲ ᱜᱚᱞᱤ ᱵᱟᱡᱟᱣ ᱠᱟᱛᱮ ᱨᱮᱦᱚᱸ ᱩᱱᱠᱩ ᱠᱚ ᱰᱤᱥᱪᱟᱨᱡᱽ ᱟᱠᱟᱫ ᱠᱚᱣᱟ᱾ ᱢᱮᱱᱫᱚ ᱟᱠᱚ ᱦᱚᱲᱢᱚ ᱨᱮ ᱜᱚᱞᱤ ᱢᱮᱱᱟᱜ ᱟᱠᱟᱫ ᱜᱮᱭᱟ, ᱵᱟᱝ ᱚᱰᱚᱠ ᱠᱟᱛᱮ ᱩᱱᱠᱩ ᱱᱤᱛᱚᱝ ᱠᱚ ᱰᱤᱥᱪᱟᱨᱡᱽ ᱟᱠᱟᱫ ᱠᱚᱣᱟ᱾ ᱟᱨᱦᱚᱸ ᱟᱭᱢᱟ ᱜᱟᱱ ᱪᱮ ᱯᱮ ᱦᱚᱲ ᱜᱟᱱ ᱱᱤᱛᱚᱝ ᱦᱚᱸ ᱥᱤᱞᱤᱜᱩᱲᱤ ᱰᱤᱥᱴᱨᱤᱠᱴ ᱦᱚᱥᱯᱤᱴᱟᱞ ᱨᱮ ᱢᱮᱱᱟᱜ ᱟᱠᱟᱫ ᱠᱚᱣᱟ᱾ ᱞᱩᱜᱩ ᱵᱩᱨᱩ ᱨᱮ ᱠᱳᱢᱯᱟᱱᱤᱭᱟᱜ ᱞᱚᱵᱷᱤ ᱟᱨ ᱵᱟᱝᱢᱟ ᱟᱡᱟᱜ ᱡᱟᱦᱟᱸ ᱟᱸᱥ ᱢᱮᱱᱟᱜᱼᱟ ᱯᱞᱟᱱᱴ ᱵᱮᱱᱟᱣ ᱨᱮᱱᱟᱝ ᱪᱮ ᱟᱨ ᱡᱟᱦᱟᱱᱟᱜ ᱵᱮᱱᱟᱣ ᱨᱮᱱᱟᱝ, ᱢᱮᱱᱫᱚ ᱚᱱᱟ ᱵᱟᱹᱭ ᱵᱟᱹᱭ ᱛᱮ ᱰᱷᱮᱨᱚᱜ ᱠᱟᱱᱟ᱾ ᱢᱮᱱᱫᱚ ᱪᱟᱞᱟᱱ ᱡᱩᱱ ᱨᱮ ᱡᱟᱦᱟᱸ ᱫᱚ ᱚᱸᱰᱮ ᱥᱚᱨᱵᱮ ᱛᱟᱦᱮᱱ ᱠᱚ ᱟᱨ ᱚᱱᱟ ᱥᱚᱨᱵᱮ ᱜᱷᱟᱹᱲᱤᱡ ᱜᱮ ᱯᱤᱸᱰᱨᱟ ᱟᱹᱛᱩ ᱨᱤᱱ ᱦᱚᱲ ᱠᱚ ᱵᱤᱨᱳᱫᱷ ᱞᱮᱜᱼᱟ, ᱢᱮᱱᱫᱚ ᱩᱱᱠᱩ ᱧᱩᱛᱩᱢ ᱨᱮ ᱟᱨ ᱵᱟᱝᱢᱟ ᱚᱱᱟ ᱟᱹᱛᱩ ᱨᱤᱱ 13 ᱦᱚᱲᱟᱜ ᱧᱩᱛᱩᱢ ᱨᱮ FIR ᱦᱩᱭ ᱞᱮᱱᱟ᱾ ᱢᱮᱱᱫᱚ FIR ᱦᱩᱭᱮᱱ ᱛᱟᱭᱚᱢ ᱩᱱᱠᱩ ᱦᱚᱸ ᱱᱤᱛᱚᱜ ᱵᱚᱛᱚᱨ ᱥᱟᱛᱞᱟᱜ ᱨᱮ ᱢᱮᱱᱟᱜ ᱟᱠᱟᱫ ᱠᱚᱣᱟ, ᱛᱤᱱ ᱨᱮ ᱯᱩᱞᱤᱥ ᱮ ᱜᱤᱨᱚᱯ ᱠᱚᱣᱟ᱾ ᱢᱮᱱᱫᱚ ᱱᱚᱣᱟ ᱠᱚ ᱧᱮᱞ ᱠᱟᱛᱮᱫ ᱜᱮ ᱞᱩᱜᱩ ᱵᱩᱨᱩ ᱠᱚᱢᱤᱴᱤ ᱯᱟᱦᱴᱟ ᱥᱮᱫ ᱠᱷᱚᱱ ᱦᱤᱡᱩᱜ ᱠᱟᱱ 10/9 ᱨᱮ ᱢᱤᱫ ᱫᱩᱯᱲᱩᱵ ᱠᱚ ᱦᱚᱦᱚ ᱟᱠᱟᱫᱼᱟ, ᱡᱟᱦᱟᱸ ᱫᱚ ᱞᱩᱜᱩ ᱵᱩᱨᱩ ᱢᱮᱰᱤᱴᱮᱥᱚᱱ ᱨᱮ᱾ ᱞᱩᱜᱩ ᱵᱩᱨᱩ ᱨᱮ ᱡᱟᱦᱟᱸ ᱫᱚ 1500 ᱢᱮᱜᱟᱣᱟᱴ ᱨᱮᱱᱟᱜ ᱢᱤᱫ ᱯᱟᱣᱟᱨ ᱯᱞᱟᱱᱴ ᱠᱚ ᱵᱮᱱᱟᱣᱟ ᱢᱮᱱᱛᱮ ᱪᱟᱨᱪᱟᱜ ᱠᱟᱱᱟ᱾ ᱢᱮᱱᱫᱚ ᱱᱚᱣᱟ ᱡᱟᱦᱟᱸᱭ ᱠᱚᱠᱚ ᱵᱤᱨᱳᱫᱷᱮᱜᱼᱟ, ᱢᱮᱱᱫᱚ ᱱᱤᱛᱚᱝ ᱦᱚᱸ ᱚᱸᱰᱮ ᱱᱚᱠᱥᱚᱞᱤ ᱠᱮᱥ ᱨᱮᱱᱟᱝ ᱦᱚᱲ ᱫᱷᱚᱢᱚᱠ ᱠᱚ ᱮᱢᱟ ᱠᱚ ᱠᱟᱱᱟ ᱢᱮᱱᱛᱮ ᱞᱩᱜᱩ ᱵᱩᱨᱩ ᱚᱫᱷᱭᱚᱠᱥᱚ ᱵᱟᱵᱩᱞᱤ ᱥᱚᱨᱮᱱ ᱜᱚᱢᱠᱮ ᱛᱤᱠᱤᱱ ᱯᱷᱳᱱ ᱛᱮᱠᱤᱱ ᱞᱟᱹᱭ ᱞᱮᱜᱼᱟ᱾ ᱟᱨᱦᱚᱸ ᱱᱚᱣᱟ ᱠᱤᱱ ᱞᱟᱹᱭᱮᱫ ᱛᱟᱦᱮᱸ ᱫᱚ, ᱟᱨᱦᱚᱸ ᱡᱟᱦᱟᱸᱭ ᱵᱤᱨᱳᱫᱷᱟᱭ ᱪᱮ ᱟᱨ ᱩᱱᱠᱩ ᱡᱟᱦᱟᱸᱭᱟᱜ ᱧᱩᱛᱩᱢ ᱨᱮ FIR ᱢᱮᱱᱟᱜᱼᱟ, ᱩᱱᱠᱩ ᱦᱚᱸ ᱵᱚᱛᱚᱨ ᱥᱟᱛᱞᱟᱜ ᱜᱮ ᱢᱮᱱᱟᱜ ᱟᱠᱟᱫ ᱠᱚᱣᱟ᱾ ᱛᱤᱱ ᱨᱮ ᱯᱩᱞᱤᱥ ᱮ ᱩᱴᱷᱟᱹᱣ ᱤᱫᱤ ᱠᱚᱣᱟ, ᱟᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱤᱫᱤ ᱠᱟᱛᱮ ᱱᱚᱣᱟ ᱫᱩᱯᱲᱩᱵ ᱠᱚ ᱦᱚᱦᱚ ᱟᱠᱟᱫᱼᱟ᱾ ᱢᱟᱦᱟᱱᱛᱚ ᱠᱚ ST ᱵᱤᱨᱳᱫᱷ ᱨᱮ ᱢᱚᱱᱛᱚᱵᱵᱚᱭ ᱮᱢ ᱠᱮᱜᱼᱟ ᱢᱮᱱᱛᱮ ᱥᱟᱞᱠᱷᱟᱱ ᱢᱩᱨᱢᱩᱣᱟᱜ ᱧᱩᱛᱩᱢ ᱨᱮ ᱨᱟᱭᱨᱚᱝᱯᱩᱨ ᱛᱷᱟᱱᱟ ᱨᱮ FIR ᱧᱮᱞ ᱧᱟᱢ ᱮᱱᱟ᱾ ᱟᱨ ᱱᱚᱣᱟ FIR ᱠᱚ ᱮᱢ ᱟᱠᱟᱫᱼᱟ ᱡᱟᱦᱟᱸ ᱫᱚ ᱠᱩᱲᱢᱤ ᱥᱮᱱᱟ ᱳᱰᱤᱥᱟ ᱨᱤᱱ ᱠᱚ᱾ ᱟᱵᱚ ᱵᱚ ᱵᱟᱲᱟᱭ ᱜᱮᱭᱟ ᱡᱟᱦᱟᱸ ᱫᱚ ᱳᱰᱤᱥᱟ ᱥᱚᱨᱠᱟᱨ ᱱᱤᱛ ᱢᱤᱫ ᱪᱤᱴᱷᱤ ᱮᱢᱟ ᱟᱠᱟᱫ ᱠᱚᱣᱟ, ᱡᱟᱦᱟᱸ ᱫᱚ ᱢᱚᱭᱩᱨᱵᱷᱚᱸᱡᱽ ᱨᱤᱱ ᱛᱚᱦᱥᱤᱞᱫᱟᱨ ᱠᱚ, ᱢᱮᱱᱫᱚ ᱟᱨᱮ ᱢᱮᱛᱟ ᱟᱠᱟᱫ ᱠᱚᱣᱟ ᱫᱚ ᱠᱩᱬᱵᱤ ᱵᱷᱤᱛᱤᱨ ᱨᱮ ᱟᱹᱫᱤᱵᱟᱹᱥᱤ ᱠᱚ ᱨᱮᱱᱟᱝ ᱪᱮᱫ ᱞᱚᱠᱠᱷᱚᱱ ᱠᱚ ᱢᱮᱱᱟᱜᱼᱟ, ᱱᱚᱣᱟ ᱤᱱᱠᱩᱣᱟᱨᱤ ᱠᱟᱛᱮᱫ ᱢᱤᱫ ᱨᱤᱯᱳᱨᱴ ᱠᱚ ᱥᱚᱢᱤᱴᱟ᱾ ᱟᱨ ᱚᱱᱟ ᱨᱤᱯᱳᱨᱴ ᱟᱫᱷᱟᱨ ᱛᱮ ᱱᱩᱠᱩ ᱠᱚ ᱟᱹᱫᱤᱵᱟᱹᱥᱤ ᱠᱚᱣᱟ ᱢᱮᱱᱛᱮ ᱟᱠᱚ ᱠᱚ ᱞᱟᱹᱭ ᱦᱚᱪᱚᱭᱮᱫᱟ᱾ ᱚᱱᱟ ᱵᱷᱟᱭᱨᱟᱞ ᱮᱱ ᱛᱟᱭᱚᱢ ᱥᱟᱞᱠᱷᱟᱱ ᱢᱩᱨᱢᱩ ᱪᱮ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱢᱚᱭᱩᱨᱵᱷᱚᱸᱡᱽ ᱠᱚᱞᱮᱠᱴᱚᱨ ᱢᱤᱫ ᱫᱟᱹᱵᱤ ᱥᱟᱠᱟᱢ ᱠᱚ ᱮᱢᱟ ᱫᱮᱭᱟ, ᱚᱱᱟ ᱨᱮᱫᱚ ᱱᱚᱣᱟ ᱥᱚᱨᱵᱷᱮ ᱠᱟᱹᱢᱤ ᱛᱩᱨᱚᱱᱛ ᱵᱚᱱᱫᱚᱜ ᱢᱟ ᱢᱮᱱᱛᱮ ᱠᱚ ᱞᱟᱹᱭ ᱞᱮᱜᱼᱟ᱾ ᱟᱨ ᱩᱱ ᱜᱷᱟᱹᱲᱤᱡ ᱜᱮ ᱥᱟᱞᱠᱷᱟᱱ ᱢᱩᱨᱢᱩ ᱢᱤᱰᱤᱭᱟ ᱥᱟᱢᱱᱟ ᱨᱮ ᱢᱤᱫ ᱢᱚᱱᱛᱚᱵᱵᱚᱭ ᱮᱢ ᱞᱮᱜᱼᱟ ᱫᱚ ᱱᱚᱰᱮ ᱢᱚᱬᱤᱯᱩᱨ ᱞᱮᱠᱟᱱ ᱦᱤᱝᱥᱟ ᱦᱩᱭ ᱫᱟᱲᱮᱜᱚᱜᱼᱟ ᱢᱮᱱᱛᱮ ᱟᱡ ᱮ ᱞᱟᱹᱭᱮᱫ ᱛᱟᱦᱮᱸ ᱫᱚ᱾ ᱢᱮᱱᱫᱚ ᱚᱱᱟ ᱵᱟᱭᱤᱴ ᱟᱸᱡᱚᱢ ᱠᱟᱛᱮᱫ ᱜᱮ ᱠᱩᱲᱢᱤ ᱥᱮᱱᱟ ᱯᱟᱦᱴᱟ ᱥᱮᱫ ᱠᱷᱚᱱ ᱨᱟᱭᱨᱚᱝᱯᱩᱨ ᱛᱷᱟᱱᱟ ᱨᱮ FIR ᱠᱚ ᱮᱢ ᱟᱠᱟᱫᱼᱟ᱾ ᱟᱨ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ ᱫᱚ, ᱢᱚᱬᱤᱯᱩᱨ ᱨᱮᱦᱚᱸ ᱡᱟᱦᱟᱸ ᱢᱚᱛᱟᱭ ᱜᱳᱥᱴᱤ ᱠᱚ ᱟᱹᱫᱤᱵᱟᱹᱥᱤᱭᱮᱫ ᱠᱚ ᱛᱟᱦᱮᱸ ᱫᱚ, ᱢᱮᱱᱫᱚ ᱚᱱᱟ ᱤᱫᱤ ᱠᱟᱛᱮᱫ ᱜᱮ ᱢᱚᱬᱤᱯᱩᱨ ᱨᱮ ᱟᱹᱰᱤ ᱢᱟᱨᱟᱝ ᱦᱤᱝᱥᱟ ᱧᱮᱞ ᱧᱟᱢ ᱞᱮᱱᱟ᱾ ᱢᱮᱱᱫᱚ ᱱᱚᱰᱮ ᱦᱚᱸ ᱚᱱᱠᱟ ᱥᱚᱢᱵᱷᱟᱵᱚᱱᱟ ᱧᱮᱞᱚᱜᱚᱜ ᱠᱟᱱᱟ᱾ ᱡᱟᱦᱟᱸ ᱞᱮᱠᱟ ᱠᱩᱬᱵᱤ ᱠᱚ FIR ᱠᱚ ᱮᱢᱮᱜᱼᱟ, ᱢᱮᱱᱫᱚ ᱟᱹᱫᱤᱵᱟᱹᱥᱤ ᱠᱚᱠᱚ ᱩᱥᱠᱟᱹᱣᱮᱫ ᱠᱚ ᱞᱮᱠᱟ ᱯᱩᱨᱟᱹ ᱵᱩᱡᱷᱟᱹᱜ ᱠᱟᱱᱟ᱾ ᱯᱷᱮᱥᱵᱩᱠ ᱨᱮᱯᱮ ᱧᱮᱞᱮᱫ ᱠᱷᱟᱱ ᱯᱮᱡᱽ ᱯᱷᱚᱞᱳᱭ ᱯᱮ ᱟᱨ ᱭᱩᱴᱩᱵᱽ ᱨᱮᱯᱮ ᱧᱮᱞᱮᱫ ᱠᱷᱟᱱ ᱪᱮᱱᱮᱞ ᱥᱟᱵᱥᱠᱨᱟᱭᱤᱵ ᱯᱮ᱾